ᱦᱮᱞᱳ ᱯᱷᱨᱮᱱᱰᱥ, ᱡᱚᱦᱟᱨ ᱜᱮ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱟᱨ ᱱᱤᱭᱟᱹ ᱟᱯᱰᱮᱴ ᱞᱟᱹᱜᱤᱫ ᱤᱧ ᱦᱮᱡ ᱟᱠᱟᱱᱟ, ᱛᱚ ᱫᱮᱞᱟ ᱱᱚᱣᱟ ᱵᱷᱤᱰᱤᱭᱳ ᱨᱮ ᱥᱴᱟᱨᱴᱤᱝ ᱠᱷᱚᱱ ᱮᱱᱰ ᱦᱟᱹᱵᱤᱡ ᱯᱮ ᱛᱟᱦᱮᱱᱟ, ᱛᱟᱵ ᱜᱮ ᱥᱟᱱᱟᱢ ᱡᱟᱱᱠᱟᱨᱤ ᱯᱮ ᱵᱟᱲᱟᱭ ᱫᱟᱲᱮᱭᱟᱜᱼᱟ᱾ ᱟᱜᱟᱨ ᱢᱤᱫᱴᱮᱱ ᱥᱟᱱᱛᱷᱟᱞᱤ ᱮᱠᱴᱚᱨ ᱭᱟ ᱮᱠᱴᱨᱮᱥ, ᱥᱟᱱᱛᱷᱟᱞᱤ ᱦᱤᱨᱳ ᱭᱟ ᱦᱤᱨᱳᱭᱤᱱ ᱟᱜᱟᱨ ᱱᱚᱣᱟᱭ ᱢᱮᱱᱟ ᱱᱤᱛᱚᱜ ᱫᱚ ᱤᱧ ᱵᱷᱤᱰᱤᱭᱳ ᱵᱟᱹᱧ ᱵᱮᱱᱟᱣᱟ, ᱛᱚ ᱱᱚᱣᱟ ᱟᱵᱚ ᱡᱚᱛᱚ ᱞᱟᱹᱜᱤᱫ ᱪᱮᱫ ᱞᱮᱠᱟ ᱱᱤᱭᱩᱡᱽ ᱛᱟᱦᱮᱱᱟ? ᱥᱟᱱᱛᱷᱟᱞᱤ ᱨᱮ ᱟᱭᱢᱟ ᱜᱟᱱ ᱱᱚᱝᱠᱟ ᱮᱠᱴᱚᱨ ᱢᱮᱱᱟᱜ ᱠᱚᱣᱟ, ᱮᱠᱴᱨᱮᱥ ᱢᱮᱱᱟᱜ ᱠᱚᱣᱟ, ᱡᱟᱦᱟᱸ ᱫᱚ ᱱᱚᱰᱮ ᱠᱮᱣᱚᱞ ᱚᱨ ᱠᱮᱣᱚᱞ ᱢᱟᱱᱤ ᱟᱨᱱᱤᱝ ᱞᱟᱹᱜᱤᱫ ᱫᱚ ᱵᱟᱠᱚ ᱦᱮᱡ ᱟᱠᱟᱱᱟ᱾ ᱟᱠᱚᱣᱟᱜ ᱥᱟᱱᱛᱷᱟᱞᱤ ᱨᱮᱭᱟᱜ ᱡᱟᱦᱟᱸ ᱢᱚᱛᱞᱚᱵ ᱤᱭᱟᱹ ᱢᱮᱱᱟᱜᱼᱟ, ᱥᱮ ᱢᱤᱭᱩᱡᱤᱠ ᱢᱮᱱᱟᱜᱼᱟ, ᱥᱟᱱᱛᱷᱟᱞᱤ ᱤᱱᱰᱟᱥᱴᱨᱤ ᱢᱮᱱᱟᱜᱼᱟ, ᱱᱚᱣᱟ ᱞᱟᱦᱟ ᱥᱮᱫ ᱵᱟᱲᱦᱟᱣ ᱞᱟᱹᱜᱤᱫ ᱠᱚ ᱦᱮᱡ ᱟᱠᱟᱱᱟ᱾ ᱟᱜᱟᱨ ᱱᱚᱣᱟ ᱵᱚᱱ ᱢᱟᱱᱟᱣ ᱠᱟᱛᱮ ᱵᱚᱱ ᱪᱟᱞᱟᱜ ᱠᱟᱱᱟ, ᱢᱤᱫᱴᱮᱱ ᱥᱟᱱᱛᱷᱟᱞᱤ ᱮᱠᱴᱚᱨ ᱟᱜᱟᱨ ᱵᱷᱤᱰᱤᱭᱳ ᱵᱟᱱᱟᱣᱮ ᱵᱟᱹᱜᱤ ᱠᱮᱫᱟ ᱭᱟ ᱢᱤᱫᱴᱮᱱ ᱮᱠᱴᱨᱮᱥ ᱵᱷᱤᱰᱤᱭᱳ ᱵᱟᱱᱟᱣᱮ ᱵᱟᱹᱜᱤ ᱠᱮᱫᱟ, ᱛᱚ ᱪᱮᱫ ᱩᱱᱤᱭᱟᱜ ᱢᱚᱛᱞᱚᱵ ᱦᱤᱡᱩᱜ ᱠᱟᱱ ᱴᱟᱭᱤᱢ ᱨᱮ ᱟᱨᱱᱤᱝ ᱠᱚᱢᱚᱜ ᱛᱟᱭᱟ ᱭᱟ ᱟᱨᱱᱤᱝ ᱡᱚᱛᱚ ᱵᱟᱝ ᱦᱮᱡ ᱟᱭᱟ? ᱛᱚ ᱚᱱᱠᱟ ᱠᱟᱛᱷᱟ ᱫᱚ ᱵᱟᱹᱱᱩᱜᱼᱟ᱾ ᱟᱜᱟᱨ ᱢᱤᱫᱴᱮᱱ ᱥᱟᱱᱛᱷᱟᱞᱤ ᱮᱠᱴᱚᱨ ᱟᱜᱟᱨ ᱵᱷᱤᱰᱤᱭᱳ ᱵᱟᱱᱟᱣᱮ ᱵᱚᱱᱫ ᱠᱮᱫᱟ, ᱮᱞᱵᱟᱢ ᱵᱟᱱᱟᱣ ᱩᱰᱩᱠᱮ ᱵᱚᱱᱫ ᱠᱮᱫᱟ, ᱛᱚ ᱩᱱᱤᱭᱟᱜ ᱤᱱᱟᱹᱜ ᱡᱟᱫᱟ ᱯᱷᱮᱱᱥ ᱯᱷᱚᱞᱳᱭᱤᱝ ᱠᱚ ᱦᱩᱭᱩᱜ ᱠᱟᱱᱟ, ᱩᱱᱤ ᱤᱱᱟᱹᱜ ᱡᱟᱫᱟ ᱟᱭᱟᱜ ᱠᱨᱮᱰᱤᱴ ᱮ ᱵᱮᱱᱟᱣ ᱪᱩᱠᱟᱹᱣ ᱠᱟᱜᱼᱟ, ᱤᱱᱟᱹᱜ ᱦᱚᱲ ᱛᱟᱞᱟᱨᱮ ᱟᱭᱟᱜ ᱯᱟᱦᱪᱟᱱ ᱮ ᱵᱮᱱᱟᱣ ᱪᱩᱠᱟᱹᱣ ᱠᱟᱜᱼᱟ, ᱩᱨᱩᱢᱮ ᱵᱮᱱᱟᱣ ᱪᱩᱠᱟᱹᱣ ᱠᱟᱜᱼᱟ ᱠᱤ ᱩᱱᱤ ᱟᱜᱟᱨ ᱵᱞᱚᱜᱤᱝ ᱦᱚᱸ ᱥᱴᱟᱨᱴᱟ ᱛᱚ ᱢᱟᱹᱦᱱᱟᱹ ᱨᱮᱭᱟᱜ ᱩᱱᱤ ᱵᱚᱦᱚᱛ ᱥᱟᱨᱟ, ᱢᱚᱛᱞᱚᱵ ᱤᱱᱟᱹᱜ ᱱᱚᱨᱢᱟᱞᱤ ᱡᱟᱦᱟᱸ ᱛᱤᱱᱟᱹᱜ ᱤᱱᱠᱟᱢ ᱦᱩᱭᱩᱜ ᱪᱟᱹᱦᱤ ᱚᱱᱟ ᱠᱷᱚᱱ ᱡᱟᱫᱟᱭ ᱤᱱᱠᱟᱢ ᱫᱟᱲᱮᱭᱟᱜᱼᱟ᱾ ᱛᱚ ᱚᱱᱟᱛᱮ ᱵᱚᱦᱚᱛ ᱮᱥᱟ ᱚᱱᱠᱟ ᱦᱤᱨᱳ ᱢᱮᱱᱟᱜ ᱠᱚᱣᱟ, ᱡᱟᱦᱟᱸ ᱵᱚᱦᱚᱛ ᱮᱥᱟ ᱚᱱᱠᱟ ᱦᱤᱨᱳᱭᱤᱱ ᱢᱮᱱᱟᱜ ᱠᱚᱣᱟ ᱡᱟᱦᱟᱸ ᱫᱚ ᱠᱮᱣᱚᱞ ᱥᱟᱱᱛᱷᱟᱞᱤ ᱤᱱᱰᱟᱥᱴᱨᱤ ᱨᱮ ᱱᱚᱣᱟ ᱞᱟᱹᱜᱤᱫ ᱛᱮ ᱵᱟᱠᱚ ᱦᱮᱡ ᱠᱟᱱᱟ ᱠᱤ ᱥᱟᱱᱛᱷᱟᱞᱤ ᱮᱞᱵᱟᱢ ᱠᱷᱚᱱ ᱯᱚᱭᱥᱟ ᱵᱚᱱ ᱠᱟᱢᱟᱣᱟ ᱭᱟ ᱥᱟᱱᱛᱷᱟᱞᱤ ᱢᱩᱵᱷᱤ ᱠᱷᱚᱱ ᱯᱚᱭᱥᱟ ᱵᱚᱱ ᱠᱟᱢᱟᱣᱟ᱾ ᱵᱚᱦᱚᱛ ᱮᱥᱟ ᱚᱱᱠᱟ ᱮᱠᱴᱚᱨ ᱢᱮᱱᱟᱜ ᱠᱚᱣᱟ ᱡᱟᱦᱟᱸᱭ ᱚᱞᱨᱮᱰᱤ ᱥᱮᱴᱮᱞ ᱢᱮᱱᱟᱜ ᱠᱚᱣᱟ, ᱚᱞᱨᱮᱰᱤ ᱥᱮᱴᱮᱞ ᱢᱮᱱᱟᱜ ᱠᱚᱣᱟ, ᱚᱞᱨᱮᱰᱤ ᱟᱞᱟᱜᱽ ᱟᱞᱟᱜᱽ ᱡᱚᱵ ᱨᱮ ᱢᱮᱱᱟᱜ ᱠᱚᱣᱟ᱾ ᱛᱚ ᱩᱱᱠᱩ ᱦᱚᱸ ᱥᱟᱱᱛᱷᱟᱞᱤ ᱨᱮ ᱵᱷᱤᱰᱤᱭᱳ ᱱᱚᱣᱟ ᱞᱟᱹᱜᱤᱫ ᱠᱚ ᱵᱮᱱᱟᱣ ᱮᱫᱟ ᱪᱮᱫᱟᱜ ᱥᱮ ᱟᱵᱚ ᱥᱟᱱᱛᱷᱟᱞᱤ ᱤᱱᱰᱟᱥᱴᱨᱤ ᱞᱟᱦᱟ ᱥᱮᱫ ᱪᱟᱞᱟᱣ ᱫᱟᱲᱮᱭᱟᱜ ᱢᱟ᱾ ᱛᱚ ᱚᱱᱟᱛᱮ ᱱᱚᱣᱟ ᱜᱮ ᱟᱯᱰᱮᱴ ᱠᱟᱱᱟ ᱠᱤ ᱥᱟᱱᱛᱷᱟᱞᱤ ᱟᱜᱟᱨ ᱢᱤᱫᱴᱮᱱ ᱥᱟᱱᱛᱷᱟᱞᱤ ᱦᱤᱨᱳ ᱭᱟ ᱦᱤᱨᱳᱭᱤᱱ ᱟᱜᱟᱨ ᱵᱷᱤᱰᱤᱭᱳ ᱵᱮᱱᱟᱣ ᱮ ᱵᱟᱹᱜᱤ ᱠᱮᱫᱟ, ᱮᱞᱵᱟᱢ ᱩᱰᱩᱠ ᱮ ᱵᱟᱹᱜᱤ ᱠᱮᱫᱟ, ᱛᱚ ᱟᱭᱢᱟ ᱜᱟᱱ ᱛᱟᱭᱚᱢ ᱛᱮᱦᱚᱸ ᱦᱟᱡᱟᱨᱚ ᱨᱮ ᱯᱚᱭᱥᱟᱭ ᱠᱟᱹᱢᱤ ᱫᱟᱲᱮᱭᱟᱜᱼᱟ᱾ ᱪᱮᱫᱟᱜ ᱥᱮ ᱩᱱᱤᱭᱟᱜ ᱱᱮᱢ ᱯᱷᱮᱢ ᱥᱟᱱᱟᱢᱟᱜ ᱢᱮᱱᱟᱜ ᱛᱟᱭᱟ᱾ ᱩᱱᱤ ᱢᱤᱫᱴᱮᱡ ᱪᱮᱱᱮᱞ ᱥᱴᱟᱨᱴ ᱠᱟᱛᱮ ᱛᱷᱚᱲᱟ ᱜᱟᱱ ᱴᱤᱯᱥ ᱮᱱᱰ ᱴᱨᱤᱠᱥ ᱥᱮᱭᱟᱨ ᱠᱟᱛᱮ ᱩᱱᱤ ᱢᱟᱹᱦᱱᱟᱹ ᱨᱮᱱᱟᱜ ᱦᱟᱡᱟᱨᱚ ᱯᱚᱭᱥᱟᱭ ᱠᱟᱹᱢᱤ ᱫᱟᱲᱮᱭᱟᱜᱼᱟ, ᱚᱱᱠᱟ ᱪᱟᱱᱥᱮᱥ ᱢᱮᱱᱟᱜᱼᱟ᱾ ᱛᱚ ᱵᱟᱲᱟᱭ ᱠᱮᱫᱟ ᱵᱚᱱ ᱛᱮᱦᱮᱧᱟᱜ ᱵᱷᱤᱰᱤᱭᱳ ᱨᱮᱫᱚ ᱠᱤ ᱮᱞᱵᱟᱢ ᱵᱷᱤᱰᱤᱭᱳ ᱵᱟᱹᱜᱤ ᱠᱟᱛᱮ ᱦᱚᱸ ᱟᱞᱟᱜᱽ ᱢᱤᱫᱴᱮᱡ ᱪᱟᱱᱥᱮᱥ ᱢᱮᱱᱟᱜᱼᱟ ᱠᱤ ᱡᱟᱦᱟᱸ ᱥᱟᱱᱛᱷᱟᱞᱤ ᱮᱠᱴᱚᱨ ᱭᱟ ᱮᱠᱴᱨᱮᱥ ᱢᱮᱱᱟᱜ ᱠᱚ ᱩᱱᱠᱩ ᱯᱚᱭᱥᱟ ᱠᱚ ᱠᱟᱹᱢᱤ ᱫᱟᱲᱮᱭᱟᱜᱼᱟ᱾ ᱟᱨ ᱱᱚᱣᱟ ᱫᱚ ᱢᱤᱫᱴᱟᱝ ᱠᱟᱱᱟ ᱤᱭᱩᱴᱩᱵᱽ ᱚᱱᱠᱟ ᱥᱳᱨᱥ ᱠᱟᱱᱟ ᱡᱟᱦᱟᱸᱛᱮ ᱮᱠᱴᱚᱨ ᱮᱠᱴᱨᱮᱥ ᱵᱟᱫ ᱫᱚ ᱵᱟᱝ ᱠᱟᱱᱟ, ᱟᱨᱦᱚᱸ ᱡᱟᱦᱟᱸ ᱟᱭᱢᱟ ᱦᱚᱲ ᱢᱮᱱᱟᱜ ᱠᱚᱣᱟ ᱡᱟᱦᱟᱸ ᱫᱚ ᱟᱠᱚᱣᱟᱜ ᱱᱚᱞᱮᱡᱽ ᱥᱮᱭᱟᱨ ᱠᱟᱛᱮ ᱦᱚᱲ ᱥᱟᱶᱛᱮ ᱟᱭᱢᱟ ᱜᱟᱱ ᱦᱟᱡᱟᱨᱚ ᱦᱟᱡᱟᱨᱚ ᱨᱮ ᱯᱚᱭᱥᱟ ᱠᱚ ᱠᱟᱢᱟᱣ ᱫᱟᱲᱮᱭᱟᱜᱼᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨ ᱵᱚᱱ ᱦᱤᱡᱩᱜ ᱠᱟᱱᱟ ᱢᱤᱫᱴᱮᱱ ᱱᱚᱝᱠᱟᱱᱟᱜ ᱤᱱᱴᱟᱨᱮᱥᱴᱤᱝ ᱵᱷᱤᱰᱤᱭᱳ ᱞᱮᱠᱟᱛᱤᱧ ᱦᱤᱡᱩᱜ ᱠᱟᱱᱟ, ᱟᱨ ᱚᱱᱟ ᱨᱮᱵᱚᱱ ᱧᱟᱯᱟᱢᱟ᱾